ᱱᱮᱣᱛᱟ ᱯᱮᱲᱟ, ᱜᱚ ᱵᱟᱵᱟ, ᱢᱟᱪᱮᱛ ᱢᱟᱪᱮᱛᱟᱹᱱᱤ, ᱚᱱᱟ ᱥᱟᱶᱛᱮ ᱫᱟᱫᱟ ᱟᱨ ᱫᱤᱫᱤ ᱛᱟᱠᱚ, ᱤᱧ ᱯᱟᱦᱴᱟ ᱥᱮᱱ ᱠᱷᱚᱱ ᱡᱚᱦᱟᱨ᱾ ᱤᱧᱟᱹᱜ ᱧᱩᱛᱩᱢ ᱫᱚ ᱱᱚᱱᱫᱤᱛᱟ ᱴᱩᱰᱩ᱾ ᱤᱧ ᱫᱚ ᱱᱚᱣᱟ ᱯᱩᱨᱩᱞᱤᱭᱟᱹ ᱡᱮᱞᱟ ᱨᱮᱭᱟᱜ ᱥᱟᱹᱛᱩᱲᱤ ᱛᱷᱟᱱᱟ ᱨᱮ ᱢᱮᱱᱟᱜ ᱠᱮᱥᱚᱨᱯᱩᱨ ᱠᱩᱥᱟᱞ ᱵᱟᱥᱠᱮ ᱟᱫᱚᱨᱥᱚ ᱦᱟᱭ ᱥᱠᱩᱞ ᱨᱮ ᱤᱨᱟᱹᱞ ᱪᱟᱱᱟᱪ ᱨᱤᱧ ᱚᱞᱚᱜᱼᱟ᱾ ᱤᱧ ᱫᱚ ᱢᱤᱫᱴᱟᱝ ᱚᱱᱚᱬᱦᱮ ᱤᱧ ᱞᱟᱹᱭ ᱟᱸᱡᱚᱢ ᱵᱚᱱ ᱠᱟᱱᱟ᱾ ᱚᱱᱟ ᱚᱱᱚᱬᱦᱮ ᱨᱮᱭᱟᱜ ᱧᱩᱛᱩᱢ ᱫᱚ ᱨᱤᱠᱟᱹ᱾ ᱚᱱᱟ ᱚᱱᱚᱬᱦᱮ ᱫᱚ ᱤᱧ ᱜᱤᱧ ᱚᱞ ᱟᱠᱟᱫᱟ᱾ ᱱᱤᱛ ᱦᱚᱸ ᱪᱮᱫᱟᱜ ᱵᱟᱝ ᱮᱢ ᱵᱟᱰᱟᱭ, ᱵᱟᱝ ᱮᱢ ᱵᱩᱡᱷᱟᱹᱣ ᱛᱤᱭᱳᱜ? ᱚᱞᱚᱜ ᱵᱮᱜᱚᱨ ᱫᱷᱟᱹᱨᱛᱤ ᱯᱩᱨᱤ ᱨᱮ ᱩᱯᱨᱩᱢ ᱵᱟᱝ ᱜᱮ ᱦᱩᱭᱩᱜ᱾ ᱚᱞᱚᱜ ᱵᱮᱜᱚᱨ ᱡᱤᱭᱚᱱ ᱰᱟᱦᱟᱨ ᱛᱚᱦᱚᱫ, ᱞᱮᱸᱡᱮᱫ, ᱦᱟᱲᱟᱜ᱾ ᱟᱹᱠᱤᱞ ᱵᱮᱜᱚᱨ ᱪᱟᱸᱫᱚ ᱵᱚᱸᱜᱟ ᱦᱚᱸ ᱢᱚᱞᱚᱝ ᱠᱷᱚᱱᱮ ᱫᱟᱹᱲᱟ᱾ ᱚᱞ ᱯᱟᱲᱦᱟᱣ ᱥᱟᱶ ᱥᱟᱶᱛᱮ ᱮᱴᱟᱜ ᱠᱟᱹᱢᱤ ᱦᱚᱨᱟ ᱡᱷᱚᱛᱚᱣᱟᱜ ᱜᱮ ᱪᱮᱫᱚᱜ ᱦᱩᱭᱩᱜ, ᱥᱟᱱᱟᱢᱟᱜ ᱛᱷᱚᱲᱟ ᱛᱷᱚᱲᱟ᱾ ᱦᱚᱲ ᱞᱮᱠᱟ ᱦᱚᱲ ᱡᱩᱫᱤᱢ ᱛᱮᱭᱟᱨᱚᱜᱼᱟ ᱟᱢ, ᱛᱤᱱᱟᱹᱜ ᱞᱮᱠᱟᱱ ᱫᱩᱠ ᱦᱟᱨᱠᱮᱛ ᱥᱟᱦᱟᱣ ᱦᱩᱭᱩᱜ ᱛᱟᱢ᱾ ᱦᱟᱯᱮᱱ ᱨᱮᱭᱟᱜ ᱠᱩᱠᱢᱩ ᱡᱟᱦᱟᱸ ᱛᱟᱦᱮᱱᱟ ᱢᱚᱱᱮ ᱢᱚᱱᱮ, ᱟᱹᱠᱤᱞ ᱡᱩᱫᱤ ᱦᱩᱭᱩᱜ ᱛᱟᱢᱟ, ᱦᱩᱭᱩᱜᱼᱟ ᱨᱚᱱᱮ ᱵᱚᱱᱮ᱾ ᱚᱞᱚᱜ ᱞᱟᱹᱜᱤᱫ ᱨᱤᱠᱟᱹ ᱡᱩᱫᱤ ᱛᱟᱦᱮᱱᱟ ᱢᱚᱱᱮ ᱨᱮ, ᱫᱮᱡᱚᱜ ᱜᱮᱭᱟᱢ ᱢᱤᱫ ᱫᱤᱱ ᱫᱚ ᱪᱚᱴ ᱪᱩᱲᱟᱹ ᱨᱮ᱾ ᱡᱚᱦᱟᱨ᱾